ᱥᱟᱹᱜᱩᱱ ᱥᱮᱛᱟᱜ, ᱡᱚᱦᱟᱨ ᱜᱮ ᱥᱟᱱᱟᱢ ᱠᱚ᱾ ᱪᱮᱫ ᱞᱮᱠᱟ ᱢᱮᱱᱟᱜ ᱯᱮᱭᱟ? ᱟᱥᱟᱭ ᱱᱟᱯᱟᱭ ᱨᱮᱯᱮ ᱛᱟᱦᱮᱸ ᱠᱚᱜᱼᱟ᱾ ᱛᱮᱦᱮᱧᱟᱜ ᱵᱷᱤᱰᱤᱭᱳ ᱨᱮ ᱥᱟᱱᱟᱢ ᱠᱚ ᱥᱟᱹᱜᱩᱱ ᱫᱟᱨᱟᱢ᱾ ᱪᱮᱫ ᱞᱮᱠᱟ ᱢᱮᱱᱟᱜ ᱯᱮᱭᱟ? ᱟᱥᱟᱭ ᱱᱟᱯᱟᱭ ᱨᱮᱯᱮ ᱛᱟᱦᱮᱸ ᱠᱚᱜᱼᱟ᱾ ᱨᱤᱯᱤᱴ ᱠᱮᱜ ᱟᱹᱧ ᱛᱟᱵᱚ᱾ ᱟᱨ ᱱᱮᱜᱼᱮ 5ᱴᱟ ᱦᱩᱭᱩᱜ ᱠᱟᱱᱟ ᱛᱟᱵᱚ, ᱥᱮᱛᱟᱜ ᱥᱮᱛᱟᱜ ᱵᱮᱨᱮᱫ ᱦᱩᱭ ᱟᱠᱟᱱᱟ᱾ ᱟᱨ ᱟᱬᱜᱟᱛ ᱨᱮ ᱵᱟᱢ ᱵᱮᱨᱮᱫ ᱠᱷᱟᱱ ᱱᱟᱥᱛᱟ ᱠᱚ ᱵᱟᱹᱧ ᱵᱮᱱᱟᱣ ᱫᱟᱲᱮᱭᱟᱜ ᱠᱟᱱᱟ᱾ ᱚᱱᱟᱛᱮ ᱟᱬᱜᱟᱛ ᱨᱮ ᱵᱮᱨᱮᱫ ᱠᱟᱛᱮᱫ ᱱᱚᱜᱼᱚᱭ ᱱᱟᱥᱛᱟ ᱠᱚ ᱵᱮᱱᱟᱣ ᱦᱩᱭᱩᱜ ᱠᱟᱱᱟ ᱵᱟᱹᱵᱩ ᱞᱟᱹᱜᱤᱫ᱾ ᱛᱮᱦᱮᱧ ᱫᱚ ᱟᱴᱟ ᱨᱮᱭᱟᱜ ᱯᱤᱴᱷᱟᱹᱧ ᱵᱮᱱᱟᱣ ᱟᱭ ᱠᱟᱱᱟ, ᱫᱩᱞ ᱯᱤᱴᱷᱟᱹ᱾ ᱵᱟᱹᱵᱩ ᱫᱚ ᱱᱟᱦᱟᱜ ᱟᱹᱣᱨᱤ ᱵᱮᱨᱮᱫ ᱜᱮᱭᱟᱭ᱾ ᱟᱨ ᱥᱚᱠᱛᱚ ᱨᱮᱭᱟᱲ ᱜᱮ ᱵᱩᱡᱷᱟᱹᱜ ᱠᱟᱱᱟ ᱛᱟᱵᱚ, ᱫᱟᱜ ᱟᱠᱟᱫᱼᱟᱭ ᱥᱮ ᱦᱚᱞᱟ, ᱚᱱᱟᱛᱮ ᱨᱮᱭᱟᱲ ᱫᱷᱟᱨᱟ ᱜᱮ ᱵᱩᱡᱷᱟᱹᱜ ᱠᱟᱱᱟ᱾ ᱜᱟᱢᱪᱷᱟ ᱠᱚᱛᱮ ᱱᱟᱦᱟᱜ ᱩᱭᱩ ᱵᱟᱲᱟ ᱦᱩᱭ ᱟᱠᱟᱱᱟ ᱵᱩᱰᱷᱤ ᱮᱨᱟ ᱞᱮᱠᱟ᱾ ᱟᱨ ᱱᱚᱣᱟ ᱱᱟᱥᱛᱟ ᱠᱚ ᱤᱥᱤᱱ ᱞᱮᱱᱠᱷᱟᱱ ᱫᱟᱠᱟ ᱱᱟᱦᱟᱜ ᱤᱧ ᱪᱚᱸᱫᱟᱭᱟ ᱛᱟᱵᱚ᱾ ᱛᱚ ᱴᱷᱤᱠ ᱜᱮᱭᱟ, ᱪᱚᱞᱚ ᱛᱮᱦᱮᱧᱟᱜ ᱵᱷᱤᱰᱤᱭᱳ ᱨᱮ ᱠᱚᱱᱴᱤᱱᱤᱭᱩ ᱨᱮ ᱛᱟᱦᱮᱱ ᱢᱟ ᱛᱟᱵᱚ᱾ ᱪᱮᱫ ᱠᱚ ᱱᱟᱦᱟᱜ ᱪᱤᱠᱟᱹ ᱦᱩᱭᱩᱜ ᱠᱟᱱᱟ ᱥᱟᱱᱟᱢᱟᱜ ᱤᱧ ᱵᱟᱰᱟᱭ ᱦᱚᱪᱚ ᱯᱮᱭᱟ᱾ ᱱᱚᱜᱼᱚ ᱱᱚᱝᱠᱟ ᱛᱟᱵᱚ ᱥᱮᱸᱜᱮᱞ ᱦᱚᱸ ᱵᱟᱭ ᱡᱩᱞ ᱴᱷᱤᱠᱚᱜ ᱠᱟᱱᱟ᱾ ᱟᱨᱦᱚᱸ ᱢᱮᱱᱟᱜ ᱜᱮᱭᱟ ᱛᱤᱱᱟᱹᱜ᱾ ᱵᱟᱹᱵᱩ ᱦᱟᱭ, ᱦᱟᱭ ᱠᱚᱨᱚ, ᱦᱟᱭ ᱢᱮ᱾ Good morning. ᱟᱨ ᱞᱚᱞᱚ ᱞᱚᱞᱚ ᱯᱤᱴᱷᱟᱹᱭ ᱡᱚᱢ ᱜᱚᱫᱮᱜᱼᱟ ᱵᱮᱨᱮᱫ ᱮᱱᱛᱮ, ᱵᱩᱨᱩᱥ ᱮᱱᱛᱮ᱾ ᱵᱚᱞᱚ ᱯᱤᱞᱟ ᱠᱟᱱᱟᱢ ᱪᱮ? ᱟᱨ ᱢᱤᱫᱴᱟᱝ ᱤᱥᱤᱱ ᱟᱠᱟᱱᱟ, ᱱᱚᱣᱟ ᱫᱚ ᱴᱤᱯᱷᱤᱱ ᱨᱮ ᱤᱫᱤᱭᱟᱭ᱾ ᱟᱨ ᱚᱠᱚᱭ ᱡᱚᱢᱟᱭ? ᱭᱮᱥ᱾ ᱟᱨ ᱥᱮᱛᱟᱜ ᱨᱮ ᱛᱟᱵᱚᱱ ᱴᱟᱴᱠᱟᱧ ᱢᱩᱞᱩᱜ ᱜᱚᱫ ᱟᱠᱟᱱᱟ ᱱᱟᱜ᱾ ᱟᱨ ᱢᱩᱞᱩᱜ ᱨᱮᱭᱟᱜ ᱠᱟᱨᱚᱱ ᱫᱚ ᱮᱲᱮ, ᱥᱮᱛᱟᱜ ᱨᱮ ᱛᱟᱵᱚᱱ ᱮᱲᱮ ᱟᱠᱟᱫ ᱞᱤᱧᱟ᱾ ᱮᱲᱮ ᱫᱚ ᱵᱟᱝ᱾ ᱮᱠᱟ ᱵᱟᱝᱟ᱾ ᱮᱯᱨᱤᱞ ᱯᱷᱩᱞ᱾ ᱮᱯᱨᱤᱞ ᱯᱷᱩᱞ, ᱦᱟᱱᱮ 6 ᱛᱟᱹᱨᱤᱠᱷ ᱮᱯᱨᱤᱞ ᱯᱷᱩᱞᱤᱧ ᱠᱟᱱᱟ᱾ ᱦᱚᱲ ᱫᱚ 1 ᱛᱟᱹᱨᱤᱠᱷ ᱠᱚ ᱮᱯᱨᱤᱞ ᱯᱷᱩᱞ ᱠᱚᱣᱟ᱾ ᱟᱢᱯᱟ ᱟᱢᱯᱩ ᱡᱟᱹᱯᱤᱫ ᱵᱮᱨᱮᱫ ᱠᱟᱛᱮ ᱫᱟᱹᱲ ᱦᱮᱡ ᱦᱚᱪᱚ ᱟᱠᱟᱫ ᱞᱤᱧᱟ᱾ ᱠᱟᱦᱟᱸ ᱦᱚᱲ ᱢᱮᱱᱟᱜ ᱠᱚᱣᱟ ᱫᱩᱱᱤᱭᱟᱹ ᱨᱮ ᱡᱟᱦᱟᱸ ᱛᱤᱥ ᱜᱮ ᱮᱯᱨᱤᱞ ᱯᱷᱩᱞ᱾ ᱮᱯᱨᱤᱞ ᱢᱟᱥ ᱫᱚ ᱡᱟᱦᱟᱸ ᱰᱮᱴ ᱨᱮᱜᱮ ᱜᱟᱱᱚᱜ᱾ ᱪᱮᱫ ᱮᱢ ᱞᱟᱹᱭᱮᱜᱼᱟ? ᱮᱯᱨᱤᱞ ᱢᱟᱥ ᱫᱚ ᱡᱟᱦᱟᱸ ᱰᱮᱴ ᱨᱮᱜᱮ ᱜᱟᱱᱚᱜ᱾ ᱪᱮᱠᱟ? ᱚᱱᱠᱟ ᱫᱚ ᱵᱟᱝ, ᱢᱤᱫ ᱫᱤᱱ ᱢᱟᱱᱮ ᱢᱤᱫ ᱫᱤᱱ, ᱚᱱᱠᱟ ᱢᱟ ᱡᱚᱛᱚ ᱫᱤᱱ ᱮᱲᱮ᱾ ᱵᱟᱝ, ᱮᱯᱨᱤᱞ ᱢᱟᱥ ᱫᱚ ᱯᱷᱩᱞ, ᱮᱯᱨᱤᱞ ᱯᱷᱩᱞ᱾ ᱯᱷᱩᱞ᱾ ᱚᱱᱟᱛᱮ ᱟᱵᱟᱨ ᱥᱮᱛᱟᱜ ᱨᱤᱧ ᱦᱮᱡ ᱟᱠᱟᱱᱟ᱾ ᱟᱨᱤᱧ ᱫᱟᱞ ᱠᱮᱫ ᱠᱤᱱᱟ᱾ ᱟᱨᱤᱧ ᱮᱜᱮᱨ ᱧᱚᱜ ᱠᱮᱫ ᱠᱤᱱᱟ᱾ ᱚᱱᱟ ᱦᱚᱸ ᱟᱹᱰᱤ ᱥᱤᱨᱤᱭᱟᱥ ᱢᱮᱴᱚᱨ ᱠᱤᱱ ᱞᱟᱹᱭᱟᱹᱧ ᱠᱟᱱ ᱫᱚ᱾ ᱢᱤᱛᱟᱹᱧ ᱠᱟᱱᱟ ᱠᱤᱱ, "ᱢᱮᱰᱤᱠᱮᱞ ᱦᱤᱡᱩᱜ ᱢᱮ ᱰᱟᱭᱨᱮᱠᱴ", ᱚᱱᱟ ᱦᱚᱸ᱾ ᱛᱟᱨᱯᱚᱨᱮ ᱤᱧ ᱟᱢ ᱯᱟᱢ ᱵᱟᱹᱧ ᱵᱮᱨᱮᱫ ᱮᱱᱟ, ᱵᱮᱨᱮᱫ ᱠᱟᱛᱮ ᱨᱤᱧ ᱵᱩᱡᱷᱟᱹᱣ ᱵᱩᱡᱷᱤ ᱠᱚᱫᱚ ᱵᱟᱝ᱾ ᱵᱩᱡᱷᱟᱹᱣ ᱵᱩᱡᱷᱤ᱾ ᱥᱚᱸᱜᱮ ᱟᱨᱠᱤᱱ ᱠᱟᱹᱴᱤᱡ ᱮᱠᱷᱚᱱ᱾ ᱞᱟᱸᱫᱟ ᱥᱟᱱᱟᱭᱮᱫ ᱞᱤᱧ ᱫᱚ᱾ ᱞᱟᱸᱫᱟ ᱥᱟᱱᱟᱭᱮᱫ ᱟᱨ ᱵᱟᱹᱵᱩ ᱠᱟᱞᱠᱟᱞᱟᱜ ᱠᱟᱱᱟᱭ᱾ ᱟᱢ ᱯᱟᱢ ᱠᱚ ᱵᱮᱨᱮᱫ ᱮᱱᱛᱮ ᱦᱩᱛᱩᱢ ᱮᱱ ᱜᱮ᱾ ᱢᱮᱰᱤᱠᱟᱞ ᱤᱧ ᱢᱮᱛᱟᱫ ᱢᱮᱭᱟ ᱯᱟᱪᱮ ᱪᱚ, ᱥᱮᱛᱟ ᱞᱮ ᱤᱫᱤᱭᱟᱠᱟᱫᱟ ᱯᱟᱪᱮ᱾ ᱥᱮᱛᱟ, ᱥᱮᱛᱟ, ᱥᱮᱛᱟ ᱯᱮ ᱟᱹᱥᱩᱞ ᱟᱠᱟᱫ ᱠᱚᱣᱟ? Medical, medical. ᱦᱮᱸ? ᱪᱮᱫ ᱵᱤᱱ ᱪᱤᱠᱟᱹᱜ ᱠᱟᱱᱟ ᱚᱱᱟ ᱦᱚᱸ ᱵᱟᱢ ᱢᱮᱱᱮᱜᱼᱟ᱾ ᱪᱤᱠᱟᱹᱭᱮᱱᱟ? ᱚᱠᱚᱭ ᱪᱤᱠᱟᱹᱭᱮᱱᱟ? ᱥᱤᱨᱤᱭᱟᱥ ᱧᱚᱜ ᱫᱚ ᱵᱟᱠᱚ ᱠᱩᱞᱤ ᱠᱚᱣᱟ, ᱪᱮᱫ ᱪᱤᱠᱟᱹᱭᱮᱱᱟ ᱫᱚ ᱵᱟᱝ᱾ ᱟᱢ ᱛᱮᱜᱮ ᱞᱟᱹᱭ ᱠᱟᱛᱷᱟ᱾ ᱧᱮᱯᱮᱞ ᱥᱟᱱᱟ ᱠᱤᱫᱤᱧᱟ ᱥᱮᱛᱟᱜ ᱨᱮ᱾ ᱢᱚᱴᱟᱭᱮᱱᱟᱭ ᱡᱮ ᱢᱚᱨᱟᱭᱮᱱᱟ ᱡᱮ ᱢᱤᱫ ᱦᱟᱴ ᱵᱟᱹᱧ ᱦᱮᱡ ᱟᱠᱟᱱᱟ᱾ ᱟᱨ ᱱᱚᱛᱮ ᱨᱮ ᱪᱟᱹᱞᱩ ᱟᱠᱟᱱᱟ ᱫᱮᱥᱤ ᱡᱩᱜᱟᱲ, ᱟᱵᱚ ᱵᱩᱨᱩ ᱫᱤᱥᱚᱢ ᱨᱮᱭᱟᱜ ᱱᱚᱣᱟ ᱫᱚ ᱜᱮᱥ ᱠᱤᱨᱤᱧ ᱛᱮᱦᱚᱸ ᱵᱟᱭ ᱧᱟᱢᱚᱜ ᱠᱟᱱᱟ᱾ ᱟᱨ ᱠᱚ ᱢᱮᱱᱮᱫᱼᱟ ᱵᱞᱟᱠ ᱢᱟᱨᱠᱮᱴ ᱨᱮ ᱧᱟᱢᱚᱜ ᱠᱟᱱᱟ, ᱵᱞᱟᱠ ᱢᱟᱨᱠᱮᱴ ᱦᱚᱸ ᱟᱯᱱᱟᱨ ᱟᱞᱮ ᱢᱟ ᱵᱟᱞᱮ ᱧᱟᱢ ᱫᱟᱲᱮᱭᱟᱜ ᱠᱟᱱᱟ᱾ 1100ᱟᱜ 2200, 2400 ᱠᱚ ᱟᱹᱠᱷᱨᱤᱧᱮᱫᱼᱟ ᱠᱚ ᱞᱟᱹᱭᱮᱫᱼᱟ ᱦᱚᱲ ᱢᱟ᱾ ᱧᱟᱢᱚᱜ ᱨᱮᱥᱮ᱾ ᱟᱫᱚ ᱚᱱᱮ ᱚᱱᱛᱮ ᱨᱮ ᱟᱞᱮᱭᱟᱜ ᱜᱮᱥ, ᱵᱩᱨᱩ ᱫᱤᱥᱚᱢ ᱜᱮᱥ᱾ ᱟᱨ ᱱᱚᱣᱟ ᱫᱚ ᱴᱟᱺᱰᱤ ᱫᱤᱥᱚᱢ ᱪᱩᱞᱦᱟᱹ ᱥᱮ ᱵᱟᱡᱟᱨ ᱫᱤᱥᱚᱢ ᱪᱩᱞᱦᱟᱹ᱾ ᱪᱮᱫ ᱮᱢ ᱩᱛᱩᱭᱮᱫᱼᱟ ᱛᱚᱵᱮ? ᱵᱚᱨᱵᱚᱴᱤ᱾ ᱵᱟᱨᱵᱟᱴᱤ, ᱡᱷᱩᱲᱚᱝᱜᱚ᱾ ᱱᱚᱣᱟ ᱜᱮᱪᱮ ᱵᱟᱨᱵᱟᱴᱤ? ᱦᱳᱭ᱾ ᱦᱳᱥᱴᱮᱞ ᱨᱮᱠᱚ ᱢᱮᱛᱟ ᱞᱮᱭᱟ ᱛᱟᱦᱮᱱ, "ᱵᱟᱨᱵᱟᱴᱤ ᱱᱮᱠᱮ ᱟᱥᱵᱚ", ᱪᱮᱫ ᱮ? ᱡᱷᱩᱲᱚᱝᱜᱚ ᱱᱮᱠᱮ ᱟᱥᱵᱚ ᱟᱞᱮ ᱠᱚ ᱢᱮᱛᱟ ᱞᱮᱭᱟ᱾ ᱛᱟᱨᱯᱚᱨ ᱢᱟᱨᱠᱮᱴ ᱨᱮᱞᱮ ᱪᱟᱞᱟᱜᱼᱟ ᱮᱠᱮᱱ ᱥᱟᱱᱛᱟᱲ᱾ ᱪᱮᱫ ᱱᱟ ᱡᱷᱩᱲᱚᱝᱜᱚ ᱫᱚ? ᱛᱟᱭᱚᱢ ᱫᱚ ᱨᱩᱣᱟᱹᱲ ᱟᱛᱮᱫ ᱞᱮ ᱢᱮᱛᱟ ᱠᱚᱣᱟ, "ᱢᱮᱰᱟᱢ, ᱱᱟᱭ ᱢᱤᱞᱟ, ᱵᱟᱨ ᱠᱚᱨᱮ ᱱᱟᱭ᱾" ᱟᱞᱮ ᱚᱱᱠᱟ ᱜᱮ᱾ ᱟᱨ ᱱᱤᱛᱚᱝ ᱫᱚ ᱛᱟᱵᱚ ᱰᱮᱞᱤ ᱢᱟᱨᱠᱮᱴ ᱥᱮᱫ ᱱᱟᱦᱟᱜ ᱞᱤᱧ ᱪᱟᱞᱟᱣ ᱧᱚᱜᱚᱜ ᱠᱟᱱᱟ᱾ ᱯᱷᱨᱮᱥ ᱯᱷᱨᱮᱥ ᱟᱲᱟᱜ ᱥᱟᱠᱟᱢ ᱠᱚ ᱟᱹᱜᱩ ᱧᱚᱜ ᱦᱩᱭᱩᱜᱼᱟ᱾ ᱟᱪᱪᱷᱟ᱾ ᱟᱨ ᱵᱟᱹᱵᱩ ᱱᱟᱦᱟᱜ ᱪᱷᱩᱴᱤᱜ ᱞᱟᱹᱜᱤᱫ ᱮ, ᱠᱟᱹᱡ ᱪᱩᱞᱩᱜ ᱴᱟᱭᱤᱢ ᱨᱮᱜᱮ ᱱᱟᱦᱟᱜ ᱠᱤᱨᱤᱧ ᱵᱟᱲᱟ ᱠᱟᱛᱮ ᱦᱮᱡ ᱦᱩᱭᱩᱜᱼᱟ᱾ ᱟᱨ ᱵᱟᱹᱵᱩ ᱛᱟᱠᱚ ᱱᱤᱛᱚᱝ ᱫᱚ 6:15 ᱠᱷᱚᱱ 8:15 ᱱᱟᱦᱟᱜ ᱴᱤᱭᱩᱥᱚᱱ ᱞᱮᱠᱟ ᱠᱚ ᱥᱠᱩᱞᱚᱜ ᱠᱟᱱᱟ ᱛᱟᱵᱚ᱾ ᱟᱨ ᱞᱚᱜᱚᱱ ᱞᱚᱜᱚᱱ ᱠᱤᱨᱤᱧ ᱵᱟᱲᱟ ᱠᱟᱛᱮ ᱱᱟᱦᱟᱜ ᱨᱩᱣᱟᱹᱲ ᱦᱩᱭᱩᱜᱼᱟ᱾ ᱟᱨ ᱱᱤᱛᱚᱝ ᱠᱷᱚᱱ ᱜᱮ ᱱᱚᱛᱮ ᱢᱟ ᱥᱤᱛᱩᱝ ᱮ ᱥᱴᱟᱨᱴ ᱠᱮᱜᱼᱟ᱾ ᱦᱚᱞᱟ ᱜᱚᱴᱟ ᱥᱤᱧ ᱮ ᱫᱟᱜ ᱠᱮᱜᱼᱟ, ᱛᱮᱦᱮᱧ ᱫᱚ ᱜᱚᱴᱟ ᱥᱤᱧ ᱱᱟᱜ ᱮ ᱥᱤᱛᱩᱝᱟ᱾ ᱟᱬᱜᱟᱛ ᱠᱷᱚᱱᱮ ᱥᱤᱛᱩᱝᱮᱜᱼᱟ᱾ ᱵᱮᱸᱜᱮᱫ ᱩᱨᱤᱡ ᱟᱠᱟᱫᱼᱟ ᱪᱮᱫ ᱞᱮᱠᱟ᱾ ᱱᱤᱛᱚᱜ ᱚᱱᱟ ᱠᱚ ᱜᱮ ᱵᱟᱦᱟ ᱠᱚ ᱨᱮᱴᱟ, ᱱᱚᱜᱼᱚ ᱱᱚᱝᱠᱟᱱᱟᱜ᱾ ᱥᱮᱬᱟ ᱵᱟᱠᱷᱟᱱ ᱠᱚ ᱞᱮᱠᱟ᱾ ᱵᱟᱝ᱾ ᱦᱟᱱᱮ ᱠᱩᱴᱟ ᱪᱷᱟᱹᱛᱩ᱾ ᱱᱚᱣᱟ ᱫᱚ ᱛᱤᱱᱟᱹᱜ? 20 ଟଙ୍କାରେ? ହଁ। ନା, ନା, ତିନିଟା ନେଇ କି କରିବେ? ଏଇଟା କି ମଟନ ତରକାରୀ କରିବେ ନା କି? କେତେ ଦେଉଛ, ଦିଅ। 300 ଦେବି ନା 250 ଦେବି? ଦିଅ, ଯାହା ଦେଉଛ। 250 ଦିଅ, 300 ଦିଅ, ଯାହା ଦେଉଛ। 20। କଣ ସେ ମୋଟା ଗା? ଏ ମୋଟା ଗା ନେଇ ଯା, 15 ଟଙ୍କା। ᱢᱟᱨᱠᱮᱴ ᱥᱮᱫ ᱠᱷᱚᱱ ᱫᱚ ᱱᱟᱜ ᱨᱩᱣᱟᱹᱲ ᱦᱮᱡ ᱦᱩᱭᱱᱟ᱾ ᱵᱟᱹᱵᱩ ᱦᱚᱸ ᱥᱠᱩᱞ ᱠᱷᱚᱱ ᱞᱤᱧ ᱟᱹᱜᱩ ᱛᱚᱨᱟ ᱠᱮᱫᱮᱭᱟ᱾ ᱦᱤᱡᱩᱜ ᱢᱮᱥᱮ ᱵᱟ, ᱧᱮᱞ ᱧᱚᱜ ᱢᱮᱭᱟ ᱠᱚ ᱥᱠᱩᱞ ᱰᱨᱮᱥ ᱛᱮ᱾ ᱱᱮᱛᱟᱨ ᱟᱡ ᱛᱮᱜᱮ ᱠᱷᱩᱞᱟᱹᱣ ᱫᱟᱲᱮᱭᱟᱜᱼᱟᱭ ᱪᱮ ᱵᱟᱝ? ᱟᱨ ᱪᱮᱫ ᱠᱚ ᱱᱟᱜ ᱞᱤᱧ ᱟᱹᱜᱩ ᱠᱟᱜᱼᱟ, ᱱᱟᱥᱮ ᱱᱟᱥᱮ ᱜᱮ ᱱᱟᱜ ᱯᱮ ᱧᱮᱞ ᱟᱠᱟᱜᱼᱟ᱾ ᱱᱮᱛᱟᱨ ᱛᱟᱵᱚ ᱵᱩᱥᱩᱵ ᱩᱫ, ᱪᱟᱥ ᱵᱟᱞᱟ ᱵᱩᱥᱩᱵ ᱩᱫ, 100 ᱴᱟᱠᱟ ᱨᱮᱭᱟᱜ ᱱᱟᱦᱟᱜ ᱱᱚᱣᱟ᱾ ᱟᱨ ᱱᱚᱣᱟ ᱡᱚᱢ ᱛᱮ ᱜᱚᱡ ᱱᱟ᱾ ᱯᱮᱭᱟ ᱢᱩᱞᱟᱹ ᱨᱮ 20 ᱴᱟᱠᱟ, 80 ᱴᱟᱠᱟ ᱠᱤᱞᱳ᱾ ᱟᱨ ᱱᱚᱜᱼᱚᱭ ᱛᱚᱨᱟ ᱠᱚᱸᱰᱷᱟ ᱵᱟᱦᱟ, ᱠᱚᱸᱰᱷᱟ ᱵᱟᱦᱟ ᱨᱮ, ᱠᱚᱸᱰᱷᱟ ᱵᱟᱦᱟ, ᱠᱚᱸᱰᱷᱟ ᱵᱟᱦᱟ ᱱᱚᱝᱠᱟ ᱯᱮᱭᱟ ᱛᱚᱞ ᱨᱮ ᱪᱤᱱᱦᱟᱹᱯ ᱫᱷᱟᱨᱟᱭᱤᱡ ᱠᱟᱱᱟᱭ ᱥᱮ, ᱠᱷᱟᱱ ᱫᱚ 20 ᱴᱟᱠᱟ᱾ ᱱᱤᱱᱟᱹᱜ ᱜᱮ ᱱᱟᱦᱟᱜ ᱵᱚ ᱟᱹᱜᱩ ᱠᱟᱜᱼᱟ᱾ ᱢᱩᱞᱟᱹ ᱟᱲᱟᱜ ᱫᱚ ᱛᱮᱦᱮᱧ ᱫᱚ ᱵᱟᱝ ᱜᱮ᱾ ᱜᱟᱡᱚᱨ᱾ ᱜᱟᱡᱚᱨ ᱫᱚ ᱵᱟᱝ᱾ ᱛᱚ ᱱᱚᱜᱼᱚ ᱱᱚᱣᱟ ᱱᱟᱦᱟᱜ ᱵᱚ ᱵᱷᱟᱡᱟ ᱧᱚᱜᱟ᱾ ᱵᱟᱹᱵᱩ ᱟᱡ ᱵᱟᱵᱟ ᱦᱚᱸ ᱨᱩᱣᱟᱹᱲᱟᱭ ᱥᱮ, ᱡᱚᱢ ᱟᱛᱮᱱᱮ ᱪᱟᱞᱟᱜᱼᱟ᱾ ᱠᱚ ᱦᱩᱭᱱᱟ ᱛᱟᱵᱚᱱ᱾ ᱱᱤᱛᱚᱝ ᱫᱚ ᱫᱟᱠᱟ ᱡᱚᱢ ᱫᱩᱲᱩᱵ ᱦᱩᱭ ᱟᱠᱟᱱᱟ᱾ ᱱᱚᱛᱮ ᱨᱮ ᱵᱟᱹᱵᱩ ᱛᱟᱹᱠᱤᱱ ᱧᱮᱞ ᱫᱟᱲᱮᱭᱟᱠᱤᱱ ᱠᱟᱱᱟ ᱯᱮ᱾ ᱪᱮᱫ ᱞᱮᱠᱟ ᱵᱩᱡᱷᱟᱹᱜ ᱠᱟᱱᱟ? ᱟᱭᱴᱮᱢ᱾ ᱯᱩᱨᱟᱹ ᱴᱮᱥᱴᱤ ᱢᱮᱥᱴᱤ᱾ ᱟᱨ ᱟᱭᱴᱮᱢ ᱠᱚ ᱧᱮᱞ ᱧᱚᱜ ᱯᱮ ᱛᱟᱵᱚᱱ᱾ ᱱᱚᱜᱼᱚᱭ ᱜᱷᱟᱸᱜᱽᱨᱟ ᱵᱷᱟᱡᱟ, ᱩᱫ ᱵᱷᱟᱡᱟ ᱟᱨ ᱠᱚᱸᱰᱷᱟ ᱵᱟᱦᱟ᱾ ᱵᱟᱹᱵᱩ ᱫᱚ ᱠᱚᱸᱰᱷᱟ ᱵᱟᱦᱟ ᱠᱚᱫᱚ ᱵᱟᱭ ᱡᱚᱢᱟ, ᱱᱩᱭ ᱫᱚ ᱟᱲᱟᱜ ᱵᱷᱚᱠᱛᱚ ᱵᱟᱝ ᱠᱟᱱᱟᱭ᱾ ᱦᱮᱸᱫᱮ ᱟᱭ ᱵᱟᱪᱚᱣᱟ ᱟᱲᱟᱜ ᱡᱚᱢ ᱞᱮᱠᱷᱟᱱ᱾ ᱟᱨ ᱥᱟᱶᱛᱮ ᱢᱮᱱᱟᱜᱼᱟ ᱫᱟᱹᱞ᱾ ᱤᱧ ᱫᱚ ᱵᱟᱹᱧ ᱟᱹᱜᱩ ᱡᱚᱝᱟ ᱫᱚ ᱫᱟᱹᱞ᱾ ᱟᱨ ᱱᱚᱜᱼᱚᱭ ᱛᱟᱵᱚ ᱩᱞ ᱪᱟᱹᱴᱱᱤ᱾